ᱯᱩᱛᱷᱤ 3:1 ᱠᱟᱹᱞᱤ ᱨᱮ ᱢᱮᱱᱮᱫ ᱠᱟᱱᱟ, ᱞᱮᱰᱦᱟ ᱦᱚᱲᱮ ᱵᱩᱜᱤ ᱦᱚᱪᱚ᱾ ᱱᱚᱰᱮ ᱢᱤᱫᱴᱮᱡ ᱞᱮᱰᱦᱟ ᱦᱚᱲ ᱵᱟᱵᱚᱫ ᱛᱮ ᱞᱟᱹᱭ ᱟᱵᱚᱱ ᱠᱟᱱᱟ, ᱚᱠᱟ ᱞᱮᱠᱟ ᱩᱱᱤᱭᱮ ᱵᱩᱜᱤᱜ ᱠᱟᱱᱟ᱾ ᱢᱮᱱᱮᱫ ᱠᱟᱱᱟᱭ, ᱢᱤᱫ ᱫᱤᱱ ᱯᱟᱛᱨᱚᱥ ᱟᱨ ᱡᱚᱦᱚᱱ ᱫᱚ ᱛᱟᱨᱟᱥᱤᱧ ᱵᱮᱨ ᱚᱠᱛᱮ ᱠᱚᱭ ᱡᱚᱝ ᱞᱟᱹᱜᱤᱫ ᱢᱚᱱᱫᱤᱨ ᱛᱮᱠᱤᱱ ᱨᱟᱠᱟᱵ ᱪᱟᱞᱟᱜ ᱠᱟᱱ ᱛᱟᱦᱮᱸ ᱠᱟᱱᱟ᱾ ᱩᱱ ᱡᱚᱠᱷᱮᱱ ᱦᱚᱲ ᱠᱚ ᱫᱚ ᱮᱸᱜᱟᱛ ᱠᱩᱠᱷᱤ ᱠᱷᱚᱱ ᱜᱮ ᱞᱮᱰᱦᱟᱣᱟᱠᱟᱱ ᱢᱤᱫ ᱦᱚᱲ ᱜᱚᱜ ᱤᱫᱤᱭᱮᱫᱮ ᱠᱟᱱ ᱛᱟᱦᱮᱸ ᱠᱟᱱᱟ᱾ ᱱᱩᱭ ᱫᱚ ᱫᱤᱱᱟᱹᱢ ᱦᱤᱞᱳᱜ ᱢᱚᱱᱫᱤᱨ ᱨᱮᱭᱟᱜ ᱢᱚᱡᱽ ᱠᱚ ᱢᱮᱛᱟᱜ ᱫᱩᱣᱟᱹᱨ ᱴᱷᱮᱱ ᱠᱚ ᱫᱚᱦᱚ ᱠᱟᱭ ᱠᱟᱱ ᱛᱟᱦᱮᱸ ᱠᱟᱱᱟ, ᱡᱮᱢᱚᱱ ᱢᱚᱱᱫᱤᱨ ᱨᱮ ᱵᱚᱞᱚᱜ ᱦᱚᱲ ᱠᱚ ᱴᱷᱮᱱ ᱫᱟᱱ ᱮ ᱠᱚᱭ ᱡᱚᱝ᱾ ᱤᱥᱚᱨ ᱥᱟᱞᱟᱜ ᱢᱟ ᱱᱚᱰᱮ ᱢᱤᱫᱴᱮᱱ ᱞᱮᱰᱦᱟ, ᱚᱠᱚᱭ ᱫᱚ ᱜᱚᱜᱚᱣᱟᱜ ᱠᱩᱠᱷᱤ ᱠᱷᱚᱱ ᱜᱮ ᱩᱱᱤ ᱫᱚ ᱞᱮᱰᱦᱟ ᱜᱮ ᱱᱚᱣᱟ ᱫᱷᱟᱹᱨᱛᱤᱭᱮ ᱦᱮᱡ ᱞᱮᱱᱟ᱾ ᱤᱥᱚᱨ ᱥᱟᱞᱟᱜ ᱢᱟ, ᱟᱨ ᱩᱱᱤ ᱫᱚ ᱚᱱᱟ ᱢᱚᱡᱽ ᱠᱚ ᱢᱮᱛᱟᱜ, ᱪᱮᱫ ᱠᱚ ᱢᱮᱛᱟᱜ? ᱨᱚᱲ ᱯᱮ, ᱢᱚᱡᱽ ᱠᱚ ᱢᱮᱛᱟᱜ᱾ ᱦᱟᱞᱮᱞᱩᱭᱟ᱾ ᱟᱨ ᱢᱤᱫ ᱫᱚ ᱢᱚᱡᱽ ᱠᱚ ᱢᱮᱛᱟᱜ᱾ ᱚᱱᱟ ᱢᱚᱱᱫᱤᱨ ᱨᱮᱠᱚ ᱫᱚᱦᱚ ᱠᱟᱭ ᱠᱟᱱ ᱛᱟᱦᱮᱸ ᱠᱟᱱᱟ ᱫᱩᱣᱟᱹᱨ ᱴᱷᱮᱱ᱾ ᱪᱮᱫ ᱤᱭᱟᱹᱛᱮ? ᱡᱮᱢᱚᱱ ᱡᱟᱦᱟᱸᱭ ᱜᱮ ᱢᱚᱱᱫᱤᱨ ᱠᱚ ᱵᱚᱞᱚᱜ, ᱫᱟᱱ ᱠᱚ ᱮᱢ ᱦᱚᱴᱚᱣᱟᱭ, ᱡᱮᱢᱚᱱ ᱫᱟᱱᱮ ᱠᱚᱭ ᱠᱚ᱾ ᱦᱟᱞᱮᱞᱩᱭᱟ, ᱦᱟᱞᱮᱞᱩᱭᱟ᱾ ᱢᱮᱱᱮᱫ ᱠᱟᱱᱟ ᱥᱤᱞᱟᱥ, ᱯᱟᱛᱨᱟᱥ ᱟᱨ ᱡᱚᱦᱚᱱ, ᱩᱱᱠᱤᱱ ᱦᱚᱸ ᱚᱸᱰᱮ ᱠᱚᱭ ᱡᱚᱝ ᱞᱟᱹᱜᱤᱫ ᱠᱤᱱ ᱦᱤᱡᱩᱜ ᱠᱟᱱ ᱛᱟᱦᱮᱸ ᱠᱟᱱᱟ᱾ ᱟᱨ ᱟᱹᱰᱤ ᱟᱸᱥ ᱢᱚᱱᱮᱛᱮ, ᱞᱟᱦᱟ ᱥᱮᱫ ᱛᱤᱨᱮᱵᱚᱱ ᱧᱮᱞᱮᱫ ᱠᱟᱱᱟ, ᱚᱸᱰᱮ ᱢᱮᱱᱫᱟ, ᱟᱹᱰᱤ ᱟᱸᱥ ᱢᱚᱱᱮᱛᱮ ᱩᱱᱠᱤᱱ ᱥᱮᱫ ᱮ ᱵᱮᱸᱜᱮᱫ ᱠᱮᱫᱟ᱾ ᱟᱨ ᱠᱤᱱ ᱧᱮᱞᱮ ᱠᱟᱱᱟ, ᱱᱩᱭ ᱫᱚ ᱫᱟᱱ ᱮ ᱠᱷᱚᱡᱚᱜ ᱠᱟᱱᱟ ᱢᱮᱱᱛᱮ᱾ ᱦᱟᱞᱮᱞᱩᱭᱟ, ᱦᱟᱞᱮᱞᱩᱭᱟ᱾ ᱫᱩᱞᱟᱹᱲᱤᱭᱟᱹ ᱠᱚ ᱛᱤᱧ, ᱯᱟᱛᱨᱟᱥ ᱫᱚ ᱡᱚᱦᱚᱱ ᱥᱟᱶᱛᱮ ᱩᱱᱤ ᱵᱮᱸᱜᱮᱫ ᱩᱨᱤᱡ ᱠᱮᱫᱮᱭᱟᱭ, ᱢᱮᱱ ᱠᱮᱫᱟ, "ᱟᱹᱞᱤᱧ ᱥᱮᱫ ᱠᱚᱭᱚᱜ ᱢᱮ᱾" ᱩᱱᱤ ᱫᱚ ᱩᱱᱠᱤᱱ ᱴᱷᱮᱱ ᱠᱷᱚᱱ ᱡᱟᱦᱟᱱᱟᱜ ᱧᱟᱢ ᱟᱸᱥ ᱛᱮᱭᱮ ᱠᱚᱭᱚᱜ ᱨᱟᱠᱟᱵ ᱠᱮᱫᱟ ᱠᱤᱱᱟᱹ᱾ ᱯᱟᱛᱨᱟᱥ ᱮ ᱢᱮᱱ ᱠᱮᱫᱟ, "ᱤᱧ ᱴᱷᱮᱱ ᱨᱩᱯᱟᱹ ᱟᱨ ᱥᱚᱱᱟ ᱫᱚ ᱵᱟᱹᱱᱩᱜ ᱛᱤᱧᱟᱹ, ᱢᱮᱱᱠᱷᱟᱱ ᱚᱠᱟ ᱢᱮᱱᱟᱜ ᱛᱤᱧ, ᱢᱮᱱᱠᱷᱟᱱ ᱚᱠᱟ ᱢᱮᱱᱟᱜ ᱛᱤᱧ, ᱚᱱᱟᱧ ᱮᱢᱟᱢᱟ᱾ ᱱᱟᱡᱟᱨᱮᱛ ᱨᱮᱱ ᱡᱤᱥᱩ ᱧᱩᱛᱩᱢ ᱛᱮ ᱵᱮᱸᱜᱮᱫ ᱢᱮ, ᱵᱮᱨᱮᱫ ᱢᱮ ᱟᱨ ᱛᱟᱲᱟᱢ ᱢᱮ᱾" ᱥᱚᱨᱮᱥ ᱢᱟ, ᱦᱟᱞᱮᱞᱩᱭᱟ᱾ ᱡᱚᱦᱚᱱ ᱪᱮᱫ ᱮ ᱢᱮᱱ ᱠᱮᱫᱟ? ᱤᱧ ᱴᱷᱮᱱ ᱪᱮᱫ ᱢᱮᱱᱟᱜᱼᱟ? ᱥᱚᱱᱟ ᱢᱮᱱᱟᱜᱼᱟ᱾ ᱦᱟᱞᱮᱞᱩᱭᱟ᱾ ᱟᱸᱡᱚᱢᱚᱜ ᱠᱟᱱ ᱜᱮᱭᱟ? ᱡᱚᱛᱚ ᱦᱚᱲ ᱯᱮ ᱢᱮᱱ ᱠᱟᱫᱟ, ᱚᱠᱚᱭ ᱦᱚᱸ ᱵᱟᱞᱮ ᱯᱟᱹᱨᱣᱟᱹᱣᱟ, ᱴᱷᱤᱠ ᱜᱮᱭᱟ? ᱥᱮ ᱥᱟᱨᱟᱢᱟ? ᱦᱟᱞᱮᱞᱩᱭᱟ᱾ ᱢᱮᱱᱮᱫ ᱠᱟᱱᱟ, ᱤᱧ ᱴᱷᱮᱡ ᱫᱚ ᱥᱚᱱᱟ ᱦᱚᱸ ᱵᱟᱹᱱᱩᱜᱼᱟ, ᱨᱩᱯᱟᱹ ᱦᱚᱸ ᱵᱟᱹᱱᱩᱜᱼᱟ, ᱪᱮᱫ ᱤᱧ ᱮᱢᱟᱢᱟ? ᱟᱢ ᱫᱚ ᱤᱧ ᱥᱮᱫ ᱟᱸᱥ ᱢᱚᱱᱮ ᱛᱮᱢ ᱵᱮᱸᱜᱮᱫ ᱠᱮᱫᱟ᱾ ᱦᱟᱞᱮᱞᱩᱭᱟ, ᱦᱟᱞᱮᱞᱩᱭᱟ᱾ ᱢᱮᱱᱮᱫ ᱠᱟᱱᱟ, ᱤᱧ ᱴᱷᱮᱡ ᱫᱚ ᱥᱚᱱᱟ ᱦᱚᱸ ᱵᱟᱹᱱᱩᱜᱼᱟ, ᱨᱩᱯᱟᱹ ᱦᱚᱸ ᱵᱟᱹᱱᱩᱜᱼᱟ, ᱢᱮᱱᱠᱷᱟᱱ ᱚᱠᱟ ᱢᱮᱱᱟᱜᱼᱟ ᱚᱱᱟᱜᱤᱧ ᱮᱢᱟᱢ ᱠᱟᱱᱟ᱾ ᱢᱮᱱᱮᱫ ᱠᱟᱱᱟᱭ, ᱱᱟᱥᱟᱨᱮᱛ ᱨᱮᱱ ᱡᱤᱥᱩ ᱧᱩᱛᱩᱢ ᱛᱮ ᱟᱢ ᱵᱮᱨᱮᱫ ᱢᱮ ᱟᱨ ᱛᱟᱲᱟᱢ ᱢᱮ᱾ ᱦᱟᱞᱮᱞᱩᱭᱟ᱾ ᱢᱮᱱᱮᱫ ᱠᱟᱱᱟ, ᱱᱟᱡᱟᱨᱮᱛ ᱨᱮᱱ ᱡᱤᱥᱩ ᱧᱩᱛᱩᱢᱟᱜ, ᱡᱤᱥᱩ ᱧᱩᱛᱩᱢ ᱤᱧ ᱴᱷᱮᱱ ᱢᱮᱱᱟᱜᱼᱟ᱾ ᱚᱠᱟ ᱫᱚ ᱯᱨᱚᱵᱷᱩ ᱡᱤᱥᱩ